ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟ ᱦᱩᱭᱩᱜ ᱠᱟᱱᱟ ᱥᱟᱱᱟᱢ ᱠᱚᱜᱮ ᱱᱟᱯᱟᱭ ᱨᱮ ᱢᱮᱱᱟᱜ ᱯᱮᱭᱟ, ᱟᱨ ᱟᱞᱮ ᱦᱚᱸ ᱱᱟᱯᱟᱭ ᱨᱮ ᱢᱮᱱᱟᱜ ᱞᱮᱭᱟ᱾ ᱛᱮᱦᱮᱧ ᱫᱚ ᱱᱚᱣᱟ ᱡᱟᱱᱟᱢ ᱚᱲᱟᱜ ᱠᱷᱚᱱ, ᱡᱟᱱᱟᱢ ᱟᱹᱛᱩ ᱫᱤᱥᱚᱢ ᱠᱷᱚᱱ ᱯᱩᱭᱞᱩ ᱤᱧᱟᱹᱜ ᱱᱟᱣᱟ ᱵᱞᱚᱜ᱾ ᱟᱨ ᱟᱯᱮ ᱱᱚᱣᱟ ᱱᱟᱣᱟ ᱵᱞᱚᱜ ᱛᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱛᱟᱵᱚᱱ ᱡᱟᱣ ᱫᱚ ᱵᱟᱹᱧ ᱛᱮᱭᱟᱨ ᱟᱠᱟᱫᱼᱟ ᱱᱚᱣᱟ ᱟᱞᱮ ᱚᱲᱟᱜ ᱠᱷᱚᱱ ᱵᱞᱚᱜ, ᱟᱫᱚ ᱛᱮᱦᱮᱧ ᱫᱚ ᱱᱟᱜ ᱛᱮᱭᱟᱨ ᱧᱚᱜ ᱦᱩᱭᱩᱜ ᱠᱟᱱᱟ᱾ ᱟᱨ ᱱᱚᱜᱼᱚ ᱱᱚᱝᱠᱟ ᱟᱹᱰᱤ ᱡᱳᱨ ᱥᱤᱛᱩᱝ ᱠᱟᱱᱟ ᱥᱚᱠᱛᱚ᱾ ᱟᱨ ᱱᱟᱛᱮ ᱨᱮ ᱱᱟᱹᱭ ᱦᱮᱡ ᱟᱠᱟᱱᱟᱭ ᱵᱟᱡᱟᱨ ᱠᱷᱚᱱ᱾ ᱱᱚᱜᱼᱚ ᱱᱚᱝᱠᱟ ᱟᱹᱰᱤ ᱠᱚᱲᱟ ᱥᱤᱛᱩᱝ ᱠᱟᱱ ᱛᱟᱵᱚᱱᱟ᱾ ᱟᱨ ᱱᱚᱛᱮ ᱜᱤᱫᱽᱨᱟᱹ ᱠᱚ ᱦᱮᱡ ᱟᱠᱟᱱᱟ᱾ ᱴᱤᱭᱩᱥᱚᱱ ᱠᱚ ᱦᱮᱡ ᱟᱠᱟᱱᱟ ᱱᱩᱠᱩ ᱜᱤᱫᱽᱨᱟᱹ᱾ ᱟᱨ ᱱᱚᱰᱮ ᱱᱩᱭ ᱢᱟᱥᱴᱚᱨ ᱠᱟᱱᱟᱭ ᱛᱟᱹᱞᱤᱧ ᱦᱩᱰᱤᱧ ᱵᱚᱭᱦᱟ᱾ ᱛᱮᱦᱮᱧ ᱫᱚ ᱱᱟᱦᱟᱜ ᱛᱟᱵᱚᱱ ᱠᱤᱪᱷᱤ ᱟᱯᱰᱮᱴ ᱵᱷᱤᱰᱤᱭᱳᱧ ᱟᱹᱜᱩᱭᱮᱫ ᱛᱟᱵᱚᱱᱟ᱾ ᱱᱚᱣᱟ ᱞᱟᱦᱟᱨᱮ ᱢᱤᱫᱴᱤᱡ ᱵᱷᱤᱰᱤᱭᱳᱧ ᱛᱮᱭᱟᱨ ᱞᱮᱫᱼᱟ ᱯᱟᱨᱣᱟ ᱵᱩᱨᱩ ᱥᱮᱸᱫᱽᱨᱟ ᱤᱫᱤ ᱠᱟᱛᱮᱫ᱾ ᱛᱚ ᱚᱱᱟᱨᱮ ᱡᱟᱦᱟᱸ ᱱᱟᱦᱟᱜ ᱱᱟᱥᱮᱱᱟᱜ ᱰᱤᱥᱠᱚᱥᱚᱱ ᱧᱚᱜ ᱞᱮᱱᱟ ᱡᱮ ᱟᱞᱮ ᱴᱷᱮᱱ ᱰᱨᱟᱢᱟ ᱱᱤᱭᱟᱹ ᱫᱷᱟᱣ ᱦᱩᱭᱩᱜᱼᱟ ᱪᱮ ᱵᱟᱝᱟ, ᱛᱚ ᱚᱱᱟ ᱤᱫᱤ ᱠᱟᱛᱮᱫ ᱜᱮ ᱱᱟᱦᱟᱜ ᱱᱟᱥᱮᱱᱟᱜ ᱟᱯᱰᱮᱴ ᱤᱧ ᱮᱢ ᱧᱚᱜᱮᱫ ᱛᱟᱵᱚᱱᱟ᱾ ᱛᱚ ᱰᱨᱟᱢᱟ ᱫᱚ ᱱᱟᱦᱟᱜ ᱦᱩᱭᱩᱜ ᱠᱟᱱ ᱜᱮᱭᱟ᱾ ᱟᱨ ᱚᱱᱟ ᱰᱨᱟᱢᱟ ᱫᱚ 15 ᱛᱟᱹᱨᱤᱠᱷ ᱧᱤᱫᱟᱹ ᱵᱮᱲᱟ ᱴᱷᱟᱹᱣᱠᱟᱹ ᱟᱠᱟᱱᱟ᱾ ᱟᱨ ᱛᱩᱨᱩᱭ ᱜᱚᱴᱟᱝ ᱫᱚᱞ ᱚᱱᱟ ᱨᱮ ᱠᱚ ᱥᱮᱞᱮᱫ ᱟᱠᱟᱱ ᱛᱟᱵᱚᱱᱟ, ᱞᱤᱢᱤᱴᱮᱰ ᱟᱨ ᱥᱤᱞᱮᱠᱴᱮᱰ ᱯᱟᱨᱴᱤ ᱱᱟᱦᱟᱜ ᱠᱚ ᱦᱟᱛᱟᱣ ᱟᱠᱟᱱᱟ᱾ ᱟᱨ ᱱᱚᱰᱮ ᱫᱚ ᱱᱟᱦᱟᱜ ᱟᱞᱮ ᱴᱷᱮᱱ ᱰᱨᱟᱢᱟ ᱠᱚᱢᱯᱤᱴᱤᱥᱚᱱ ᱟᱨ ᱵᱟᱝᱢᱟ ᱠᱷᱮᱞᱳᱸᱰ ᱦᱮᱯᱨᱟᱣ, ᱱᱚᱣᱟ ᱫᱚ ᱦᱩᱭᱩᱜ ᱠᱟᱱ ᱛᱟᱵᱚᱱᱟ 85 ᱥᱮᱨᱢᱟ ᱯᱩᱨᱟᱹᱣ ᱯᱟᱨᱣᱟ ᱵᱩᱨᱩ ᱥᱮᱸᱫᱽᱨᱟ ᱥᱟᱶᱛᱮ ᱢᱤᱫ ᱧᱤᱫᱟᱹ ᱠᱷᱟᱴᱚ ᱜᱟᱭᱟᱱ ᱦᱮᱯᱨᱟᱣ᱾ 85 ᱥᱮᱨᱢᱟ ᱯᱩᱨᱟᱹᱣ ᱮᱱᱟ ᱛᱟᱵᱚᱱᱟ ᱱᱟᱦᱟᱜ ᱱᱤᱭᱟᱹ ᱫᱷᱟᱣ ᱢᱮᱥᱟ᱾ ᱛᱚ ᱱᱚᱣᱟ ᱨᱮ ᱱᱟᱦᱟᱜ ᱡᱟᱦᱟᱸ ᱰᱨᱟᱢᱟ ᱯᱟᱨᱴᱤ ᱠᱚ ᱟᱨ ᱵᱟᱝᱢᱟ ᱟᱠᱚᱣᱟᱜ ᱯᱚᱛᱚᱵ ᱠᱚ ᱪᱮᱫ ᱠᱚ ᱥᱮᱴᱮᱨ ᱟᱠᱟᱱ ᱛᱟᱵᱚᱱᱟ, ᱚᱱᱟ ᱠᱚᱜᱮ ᱱᱟᱦᱟᱜ ᱤᱧ ᱞᱟᱹᱭ ᱟᱯᱮ ᱠᱟᱱ ᱛᱟᱵᱚᱱᱟ᱾ ᱯᱩᱭᱞᱩ ᱨᱮ ᱱᱟᱦᱟᱜ ᱠᱤᱱ ᱩᱫᱩᱜ ᱥᱚᱫᱚᱨᱟ ᱵᱟᱱᱟᱜᱚᱲᱟ ᱟᱴᱷᱚᱠᱩᱥᱤ ᱡᱷᱟᱲᱠᱷᱚᱸᱰ᱾ ᱵᱟᱱᱟᱜᱚᱲᱟ ᱟᱴᱷᱚᱠᱩᱥᱤ ᱡᱷᱟᱲᱠᱷᱚᱸᱰ᱾ ᱱᱩᱠᱤᱱ ᱫᱚ ᱱᱟᱦᱟᱜ ᱡᱷᱟᱲᱠᱷᱚᱸᱰ ᱨᱮᱱ ᱰᱨᱟᱢᱟ ᱯᱟᱨᱴᱤ ᱠᱟᱱᱟ ᱠᱤᱱ᱾ ᱟᱹᱠᱤᱱᱟᱜ ᱯᱚᱛᱚᱵ ᱧᱩᱛᱩᱢ ᱫᱚ ᱦᱩᱭᱩᱜ ᱠᱟᱱᱟ ᱦᱚᱯᱚᱱ ᱠᱤᱢᱤᱱ ᱛᱟᱞᱟᱨᱮ ᱡᱟᱱᱟᱢ ᱵᱟᱵᱟ ᱡᱟᱞᱟᱨᱮ᱾ ᱦᱚᱯᱚᱱ ᱠᱤᱢᱤᱱ ᱛᱟᱞᱟᱨᱮ ᱡᱟᱱᱟᱢ ᱵᱟᱵᱟ ᱡᱟᱞᱟᱨᱮ᱾ ᱫᱮᱠᱷᱟᱣ ᱨᱮᱱᱟᱜ ᱚᱠᱛᱚ ᱫᱚ ᱛᱟᱹᱠᱤᱱ ᱦᱩᱭᱩᱜ ᱠᱟᱱᱟ 10ᱴᱟ, ᱧᱤᱫᱟᱹ 10ᱴᱟ ᱠᱷᱚᱱ 11:15᱾ ᱛᱚ ᱚᱱᱟ ᱡᱟᱛᱨᱟ ᱫᱮᱠᱷᱟᱣ ᱛᱟᱞᱟᱨᱮ ᱮᱦᱚᱵ ᱨᱮᱠᱤᱱ ᱢᱮᱞᱳᱰᱤᱭᱟ, ᱚᱱᱟ ᱯᱚᱨᱮ ᱟᱹᱠᱤᱱᱟᱜ ᱠᱷᱮᱞᱳᱸᱰ ᱠᱤᱱ ᱩᱫᱩᱜ ᱥᱚᱫᱚᱨᱟ᱾ ᱛᱚ ᱴᱳᱴᱟᱞ ᱚᱠᱛᱚ ᱫᱚ ᱱᱟᱦᱟᱜ ᱦᱩᱭᱩᱜ ᱠᱟᱱᱟ 1 ᱜᱷᱚᱱᱴᱟ 15 ᱢᱤᱱᱤᱴ ᱠᱟᱛᱮᱱ᱾ ᱱᱚᱣᱟ ᱯᱩᱭᱞᱩ ᱯᱚᱛᱚᱵ ᱛᱟᱦᱮᱸ ᱠᱟᱱᱟ ᱦᱚᱯᱚᱱ ᱠᱤᱢᱤᱱ ᱛᱟᱞᱟᱨᱮ ᱡᱟᱱᱟᱢ ᱵᱟᱵᱟ ᱡᱟᱞᱟᱨᱮ᱾ ᱫᱚᱥᱟᱨ ᱠᱤᱱ ᱩᱫᱩᱜ ᱥᱚᱫᱚᱨᱟ ᱵᱤᱨ ᱢᱟᱹᱞᱤ ᱵᱷᱩᱴᱩᱜ ᱯᱚᱨᱟᱭᱱᱤ ᱜᱟᱭᱟᱱ ᱜᱟᱶᱛᱟ ᱥᱳᱱᱟᱯᱩᱥ᱾ ᱵᱤᱨ ᱢᱟᱹᱞᱤ ᱵᱷᱩᱴᱩᱜ ᱯᱚᱨᱟᱭᱱᱤ ᱜᱟᱭᱟᱱ ᱜᱟᱶᱛᱟ ᱥᱳᱱᱟᱯᱩᱥ᱾ ᱱᱩᱠᱤᱱᱟᱜ ᱯᱚᱛᱚᱵ ᱧᱩᱛᱩᱢ ᱦᱩᱭᱩᱜ ᱠᱟᱱᱟ ᱥᱤᱵᱤᱞᱟᱹᱢᱟᱹᱧ ᱢᱮᱱᱛᱮ᱾ ᱚᱠᱛᱚ ᱛᱟᱹᱠᱤᱱ ᱫᱮᱠᱷᱟᱣ ᱨᱮᱱᱟᱜ ᱚᱠᱛᱚ ᱫᱚ ᱧᱤᱫᱟᱹ 11:20 ᱠᱷᱚᱱ 12:35᱾ ᱫᱚᱥᱟᱨ ᱨᱮ ᱱᱚᱣᱟ ᱛᱟᱦᱮᱸ ᱠᱟᱱᱟ ᱥᱤᱵᱤᱞᱟᱹᱢᱟᱹᱧ ᱢᱮᱱᱛᱮ, ᱥᱳᱱᱟᱯᱩᱥ ᱰᱨᱟᱢᱟᱴᱤᱠ ᱠᱚᱲᱟ ᱠᱚ ᱱᱟᱦᱟᱜ ᱠᱚ ᱫᱮᱠᱷᱟᱣ ᱟᱵᱚᱱᱟ᱾ ᱛᱮᱥᱟᱨ ᱨᱮ ᱢᱟᱨᱟᱝ ᱵᱩᱨᱩ ᱟᱥᱨᱟ ᱚᱯᱮᱨᱟ ᱪᱷᱟᱯᱚᱞ᱾ ᱢᱟᱨᱟᱝ ᱵᱩᱨᱩ ᱟᱥᱨᱟ ᱚᱯᱮᱨᱟ ᱪᱷᱟᱯᱚᱞ ᱛᱮᱥᱟᱨ ᱨᱮ᱾ ᱱᱩᱠᱤᱱᱟᱜ ᱯᱚᱛᱚᱵ ᱧᱩᱛᱩᱢ ᱦᱩᱭᱩᱜ ᱠᱟᱱᱟ ᱡᱤᱣᱤ ᱡᱩᱞᱩᱜ ᱠᱟᱱ ᱚᱱᱛᱚᱨ ᱵᱷᱤᱛᱤᱨ ᱨᱮ, ᱥᱩᱞᱩᱠ ᱜᱷᱟᱨᱚᱸᱡᱽ ᱵᱚᱦᱮᱞᱚᱜ ᱠᱟᱱ ᱫᱩᱞᱟᱹᱲ ᱫᱚᱨᱭᱟ ᱨᱮ᱾ ᱯᱚᱛᱚᱵ ᱧᱩᱛᱩᱢ ᱛᱟᱹᱠᱤᱱ ᱪᱷᱟᱯᱚᱞ ᱨᱮᱱ ᱰᱨᱟᱢᱟ ᱫᱚᱞ ᱨᱮᱱ ᱯᱚᱛᱚᱵ ᱧᱩᱛᱩᱢ ᱛᱟᱠᱚ ᱦᱩᱭᱩᱜ ᱠᱟᱱᱟ ᱡᱤᱣᱤ ᱡᱩᱞᱩᱜ ᱠᱟᱱ ᱚᱱᱛᱚᱨ ᱵᱷᱤᱛᱤᱨ ᱨᱮ, ᱥᱩᱞᱩᱠ ᱜᱷᱟᱨᱚᱸᱡᱽ ᱵᱚᱦᱮᱞᱚᱜ ᱠᱟᱱ ᱫᱩᱞᱟᱹᱲ ᱫᱚᱨᱭᱟ ᱨᱮ᱾ ᱱᱚᱣᱟ ᱫᱚ ᱛᱮᱥᱟᱨ ᱯᱚᱛᱚᱵ ᱛᱟᱦᱮᱸ ᱠᱟᱱᱟ᱾ ᱯᱩᱱᱟᱹᱜ ᱨᱮ, ᱯᱩᱱᱟᱹᱜ ᱥᱤᱨᱤᱭᱟᱞ ᱨᱮ ᱜᱟᱞᱟᱝ ᱜᱩᱞᱟᱹᱪᱤ ᱚᱯᱮᱨᱟ ᱢᱚᱱᱳᱦᱚᱨᱯᱩᱨ᱾ ᱱᱩᱠᱤᱱᱟᱜ ᱯᱚᱛᱚᱵ ᱧᱩᱛᱩᱢ ᱦᱩᱭᱩᱜ ᱠᱟᱱᱟ ᱥᱩᱞᱩᱠ ᱥᱟᱹᱜᱟᱹᱭ ᱛᱚᱯᱟᱜ ᱮᱱᱟ ᱫᱚ ᱵᱟᱹᱴᱤᱭᱟᱹ ᱨᱮ᱾ ᱥᱩᱞᱩᱠ ᱥᱟᱹᱜᱟᱹᱭ ᱛᱚᱯᱟᱜ ᱮᱱᱟ ᱫᱚ ᱵᱟᱹᱴᱤᱭᱟᱹ ᱨᱮ᱾ ᱫᱮᱠᱷᱟᱣ ᱨᱮᱱᱟᱜ ᱚᱠᱛᱚ ᱫᱚ ᱛᱟᱹᱠᱤᱱ 2ᱴᱟ ᱠᱷᱚᱱ, ᱫᱮᱠᱷᱟᱣ ᱨᱮᱱᱟᱜ ᱚᱠᱛᱚ ᱫᱚ ᱛᱟᱹᱠᱤᱱ 2ᱴᱟ ᱠᱷᱚᱱ 3:15᱾ 2ᱴᱟ ᱠᱷᱚᱱ 3ᱴᱟ 15᱾ ᱯᱩᱱᱟᱜ ᱨᱮ, ᱚᱱᱟ ᱯᱚᱨᱮ ᱢᱚᱬᱮᱭᱟᱜ ᱨᱮ ᱨᱟᱯᱟᱡᱽ ᱚᱯᱮᱨᱟ ᱵᱟᱵᱚ ᱡᱚᱲᱟ᱾ ᱢᱚᱬᱮ ᱥᱤᱨᱤᱭᱟᱞ ᱨᱮᱠᱤᱱ ᱩᱫᱩᱜ ᱥᱚᱫᱚᱨᱟ ᱨᱟᱯᱟᱡᱽ ᱚᱯᱮᱨᱟ ᱵᱟᱵᱚ ᱡᱚᱲᱟ᱾ ᱱᱩᱠᱤᱱᱟᱜ ᱯᱚᱛᱚᱵ ᱧᱩᱛᱩᱢ ᱫᱚ ᱯᱷᱮᱥᱵᱩᱠ ᱯᱮᱲᱟ᱾ ᱯᱷᱮᱥᱵᱩᱠ ᱯᱮᱲᱟ ᱟᱹᱰᱤ ᱱᱟᱯᱟᱭ ᱯᱚᱛᱚᱵ᱾ ᱫᱮᱠᱷᱟᱣ ᱨᱮᱱᱟᱜ ᱚᱠᱛᱚ ᱫᱚ ᱛᱟᱹᱠᱤᱱ ᱧᱤᱫᱟᱹ, ᱢᱟᱱᱮ ᱥᱤᱢᱨᱟᱜ ᱵᱮᱲᱟ 3ᱴᱟ 20 ᱠᱷᱚᱱ 4ᱴᱟ 35᱾ ᱚᱱᱟ ᱯᱚᱨᱮ ᱱᱟᱦᱟᱜ ᱠᱤᱱ ᱩᱫᱩᱜ ᱥᱚᱫᱚᱨᱟ ᱛᱩᱨᱩᱭᱟᱜ ᱨᱮ ᱢᱩᱪᱟᱹᱫ ᱠᱷᱮᱞᱳᱸᱰᱤᱭᱟᱹ ᱯᱷᱟᱹᱜᱩᱱ ᱠᱩᱭᱞᱤ ᱜᱟᱣᱟᱱ ᱜᱟᱱᱛᱟ ᱛᱟᱨᱟᱬᱟ᱾ ᱱᱩᱠᱤᱱᱟᱜ ᱯᱚᱛᱚᱵ ᱧᱩᱛᱩᱢ ᱟᱭᱳ ᱵᱟᱵᱟ ᱫᱩᱞᱟᱹᱲ ᱛᱤᱥᱮᱢ ᱦᱟᱞᱟ ᱨᱩᱣᱟᱹᱲ᱾ ᱛᱟᱨᱟᱬᱟ, ᱯᱷᱟᱹᱜᱩᱱ ᱠᱩᱭᱞᱤ ᱜᱟᱭᱟᱱ ᱜᱟᱶᱛᱟ ᱛᱟᱨᱟᱬᱟ, ᱱᱩᱠᱤᱱᱟᱜ ᱯᱚᱛᱚᱵ ᱧᱩᱛᱩᱢ ᱦᱩᱭᱩᱜ ᱠᱟᱱᱟ ᱟᱭᱳ ᱵᱟᱵᱟ ᱫᱩᱞᱟᱹᱲ ᱛᱤᱥᱮᱢ ᱦᱟᱞᱟ ᱨᱩᱣᱟᱹᱲ᱾ ᱱᱚᱣᱟ ᱫᱚ ᱱᱟᱦᱟᱜ 85 ᱥᱮᱨᱢᱟ ᱯᱩᱨᱟᱹᱣ ᱯᱟᱨᱣᱟ ᱵᱩᱨᱩ ᱥᱮᱸᱫᱽᱨᱟ ᱥᱟᱶᱛᱮ ᱠᱷᱟᱴᱚ ᱜᱟᱭᱟᱱ ᱦᱮᱯᱨᱟᱣ ᱨᱮᱱᱟᱜ ᱢᱩᱪᱟᱹᱫ ᱠᱷᱮᱞᱳᱸᱰ ᱩᱫᱩᱜ ᱥᱚᱫᱚᱨᱟᱭ ᱯᱷᱟᱹᱜᱩᱱ ᱠᱩᱭᱞᱤ ᱜᱟᱭᱟᱱ ᱜᱟᱶᱛᱟ ᱛᱟᱨᱟᱬᱟ᱾ ᱯᱚᱛᱚᱵ ᱧᱩᱛᱩᱢ ᱟᱭᱳ ᱵᱟᱵᱟ ᱫᱩᱞᱟᱹᱲ ᱛᱤᱥᱮᱢ ᱦᱟᱞᱟ ᱨᱩᱣᱟᱹᱲ᱾ ᱚᱠᱛᱚ ᱫᱚ ᱦᱩᱭᱩᱜ ᱠᱟᱱᱟ ᱥᱤᱢᱨᱟᱜ ᱯᱚᱨᱮ 4ᱴᱟ 40 ᱠᱷᱚᱱ 5ᱴᱟ 55᱾ ᱱᱚᱜᱼᱚᱭ ᱱᱩᱠᱩ ᱛᱟᱵᱚᱱ ᱱᱟᱦᱟᱜ ᱛᱩᱨᱩᱭ ᱜᱚᱴᱟᱝ ᱫᱚᱞ ᱠᱚ ᱥᱮᱞᱮᱫ ᱟᱠᱟᱱᱟ᱾ ᱟᱹᱰᱤ ᱵᱷᱟᱹᱜᱤ ᱵᱷᱟᱹᱜᱤ ᱯᱚᱛᱚᱵ ᱱᱟᱦᱟᱜ ᱠᱚ ᱩᱫᱩᱜ ᱥᱚᱫᱚᱨᱟ᱾ ᱡᱚᱛᱚ ᱜᱮ ᱟᱹᱰᱤ ᱦᱟᱭ ᱵᱷᱳᱞᱴᱮᱡᱽ ᱡᱟᱛᱨᱟ ᱯᱟᱨᱴᱤ ᱠᱟᱱ ᱛᱟᱵᱚᱱᱟ ᱠᱚ᱾ ᱛᱚ ᱥᱟᱱᱟᱢ ᱱᱚᱣᱟ ᱡᱟᱦᱟᱸ ᱟᱹᱞᱤᱧᱟᱜ ᱪᱮᱱᱮᱞ ᱯᱮ ᱧᱮᱞᱮᱫ ᱠᱟᱱ, ᱡᱟᱦᱟᱸ ᱜᱮ ᱱᱟᱦᱟᱜ ᱵᱚᱭᱦᱟ ᱢᱤᱥᱤ ᱠᱚ, ᱡᱟᱦᱟᱸ ᱜᱮ ᱱᱟᱦᱟᱜ ᱢᱟᱨᱟᱝ ᱦᱚᱲ ᱠᱚ ᱛᱟᱵᱚᱱ ᱦᱤᱡᱩᱜ ᱯᱮ, ᱧᱮᱞ ᱥᱟᱸᱜᱮᱭᱟᱵᱚᱱ ᱱᱮᱥᱟᱜ 85 ᱥᱮᱨᱢᱟ ᱯᱩᱨᱟᱹᱣ ᱠᱷᱟᱴᱚ ᱜᱟᱭᱟᱱ ᱦᱮᱯᱨᱟᱣ᱾ ᱴᱷᱟᱶ ᱫᱚ ᱛᱟᱵᱚᱱ ᱠᱩᱫᱟᱹᱦᱟᱢᱥᱟ, ᱯᱳᱥᱴ ᱚᱯᱷᱤᱥ ᱛᱟᱨᱟᱬᱟ, PS ᱟᱨ ᱵᱟᱝᱢᱟ ᱵᱷᱟᱭᱟ ᱡᱟᱢᱫᱟ, ᱡᱤᱞᱟ ᱢᱚᱭᱩᱨᱵᱷᱚᱸᱡᱽ, ᱳᱰᱤᱥᱟ᱾ ᱱᱚᱜᱼᱚᱭ ᱱᱚᱝᱠᱟ ᱛᱟᱵᱚᱱ ᱛᱮᱦᱮᱧᱟᱜ ᱟᱯᱰᱮᱴ ᱵᱷᱤᱰᱤᱭᱳ ᱛᱟᱦᱮᱸ ᱠᱟᱱᱟ᱾ ᱟᱫᱚ ᱞᱚᱴᱨᱤ ᱦᱩᱭᱮᱱ ᱯᱚᱨᱮ ᱱᱟᱦᱟᱜ ᱱᱤᱱᱟᱹᱜ ᱟᱯᱰᱮᱴ ᱧᱟᱢ ᱟᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱱᱟᱹᱜ ᱫᱷᱟᱨᱟ ᱜᱮ ᱵᱮᱱᱟᱣᱮᱫ ᱛᱟᱵᱚᱱᱟ᱾ ᱟᱨ ᱴᱷᱤᱠ ᱜᱮᱭᱟ, ᱱᱤᱱᱟᱹᱜ ᱢᱮᱱ ᱠᱟᱛᱮᱫ ᱱᱟᱦᱟᱜ ᱟᱯᱮ ᱠᱚ ᱛᱩᱞᱩᱡ ᱛᱮᱦᱮᱧᱟᱜ ᱵᱷᱤᱰᱤᱭᱳ ᱫᱚ ᱱᱚᱰᱮ ᱜᱮ ᱠᱮᱪᱮᱫ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾